ᱛᱤᱦᱤᱧ ᱯᱚᱪᱷᱤᱢ ᱵᱟᱝᱞᱟ ᱨᱮᱱᱟᱜ ᱡᱟᱦᱟᱸ ᱛᱤᱱᱟᱹᱜ ᱞᱮᱢᱯᱥ ᱠᱚ ᱦᱮᱱᱟᱜᱼᱟ, ᱚᱱᱟ ᱞᱮᱢᱯᱥ ᱠᱚᱨᱮᱱᱟᱜ ᱥᱟᱱᱟᱢ ᱞᱮᱢᱯᱥ, ᱡᱟᱦᱟᱸ ᱫᱚ 155ᱴᱤ ᱨᱮᱭᱟᱜ ᱡᱟᱦᱟᱸ ᱞᱮᱢᱯᱥ ᱦᱮᱱᱟᱜᱼᱟ, ᱛᱤᱦᱤᱧ ᱚᱱᱟ ᱨᱟᱡᱽᱡᱚ ᱥᱚᱢᱢᱮᱞᱚᱱ ᱦᱩᱭᱩᱜ ᱠᱟᱱᱟ᱾ ᱱᱚᱣᱟ ᱨᱟᱡᱽᱡᱚ ᱥᱚᱢᱢᱮᱞᱚᱱ ᱨᱮ ᱡᱟᱦᱟᱸ ᱫᱚ ᱢᱚᱢᱚᱛᱟ ᱵᱚᱱᱫᱳᱯᱟᱫᱽᱫᱷᱟᱭ ᱨᱮᱱᱟᱜ ᱡᱟᱦᱟᱸ ᱫᱚ ᱠᱩᱨᱩᱢᱩᱴᱩ ᱛᱮ ᱛᱤᱦᱤᱧ ᱱᱚᱰᱮ ᱡᱟᱦᱟᱸ ᱫᱚ ᱱᱟᱣᱟ ᱜᱟᱱᱛᱮ ᱟᱵᱟᱨ ᱵᱚᱰᱤ ᱠᱚᱠᱚ ᱛᱳᱭᱨᱤᱭᱮᱫᱟ᱾ ᱚᱠᱟ ᱞᱮᱠᱟ ᱵᱷᱟᱵᱛᱮ ᱵᱚᱰᱤ ᱠᱚᱠᱚ ᱦᱩᱭᱱᱟ, ᱥᱮ ᱵᱚᱰᱤ ᱠᱚᱨᱮ ᱚᱠᱚᱭ ᱠᱚᱠᱚ ᱛᱤᱸᱜᱩᱭᱮᱱᱟ, ᱩᱱᱠᱩ ᱥᱟᱞᱟᱜ ᱜᱮ ᱨᱚᱯᱚᱲ ᱦᱩᱭ ᱞᱮᱱ ᱜᱮ᱾ ᱡᱚᱦᱟᱨ ᱜᱮ ᱜᱚᱝᱠᱮ᱾ ᱡᱚᱦᱟᱨ ᱜᱮ᱾ ᱛᱤᱦᱤᱧ ᱨᱮᱱᱟᱜ ᱡᱟᱦᱟᱸ ᱱᱟᱣᱟ ᱵᱚᱰᱤ ᱦᱩᱭᱱᱟ, ᱟᱢᱜᱮ ᱱᱚᱣᱟ ᱨᱮᱱ ᱫᱟᱭᱤᱛᱛᱚ ᱠᱚ ᱮᱢᱟᱢᱟ, ᱚᱠᱟ ᱞᱮᱠᱟ ᱵᱷᱟᱵᱛᱮ ᱫᱟᱭᱤᱛᱛᱚᱢ ᱥᱟᱢᱵᱲᱟᱣᱟ? ᱡᱟᱦᱟᱸ ᱞᱮᱠᱟ ᱯᱟᱹᱦᱤᱞ ᱛᱟᱦᱮᱸ ᱦᱩᱭ ᱞᱮᱱᱟ, ᱱᱤᱛᱚᱜ ᱫᱚ ᱥᱟᱵ ᱠᱟᱜ ᱢᱮ ᱡᱟᱦᱟᱸ ᱛᱤᱦᱤᱧ ᱫᱟᱭᱤᱛᱛᱚ ᱛᱤᱦᱤᱧ ᱠᱚ ᱜᱚᱜ ᱟᱹᱫᱤᱧᱟ, ᱚᱱᱟ ᱫᱚ ᱟᱹᱰᱤ ᱜᱮ ᱦᱟᱢᱟᱞ ᱜᱮᱭᱟ᱾ ᱠᱟᱨᱚᱱ ᱛᱤᱦᱤᱧ ᱥᱟᱨᱟ ᱯᱚᱥᱪᱤᱢ ᱵᱚᱝᱜᱚ ᱨᱮ 155ᱴᱤ ᱞᱮᱢᱯᱥ ᱢᱮᱱᱟᱜᱼᱟ, ᱮᱵᱚᱝ ᱱᱚᱣᱟ ᱫᱩᱠ ᱨᱮᱱᱟᱜ ᱠᱟᱛᱷᱟ, ᱛᱤᱦᱤᱧ 155ᱴᱤ ᱞᱮᱢᱯᱥ ᱨᱮ ᱢᱤᱫᱴᱟᱝ ᱞᱮᱢᱯᱥ ᱨᱮᱦᱚᱸ ᱵᱚᱰᱤ ᱵᱟᱹᱱᱩᱜ ᱟᱱᱟ᱾ ᱟᱨ ᱱᱚᱣᱟ ᱵᱚᱰᱤ ᱵᱟᱹᱱᱩᱜ ᱠᱷᱟᱹᱛᱤᱨ ᱛᱮ ᱞᱮᱢᱯᱥ ᱪᱟᱞᱟᱣ ᱨᱮᱱᱟᱜ ᱟᱹᱰᱤ ᱚᱥᱩᱵᱤᱫᱷᱟ ᱦᱩᱭᱩᱜ ᱠᱟᱱᱟ᱾ ᱛᱚᱵᱮ ᱛᱤᱦᱤᱧ ᱟᱞᱮ ᱱᱚᱰᱮ ᱢᱟᱱᱮ 30ᱥᱮ ᱱᱚᱵᱷᱮᱢᱵᱚᱨ ᱮᱵᱚᱝ 1 ᱰᱤᱥᱮᱢᱵᱚᱨ, ᱛᱤᱦᱤᱧ 2 ᱫᱤᱱ ᱫᱷᱚᱨᱮ ᱟᱞᱮ ᱠᱚᱨᱢᱚᱪᱟᱨᱤᱭᱟᱜ West Bengal State LAMPS Employees Union ᱟᱜ ᱥᱮᱢᱞᱮᱫ ᱦᱩᱭᱱᱟ᱾ ᱱᱚᱣᱟ ᱥᱮᱢᱞᱮᱫ ᱨᱮ ᱟᱜᱟᱢᱤ 3 ᱵᱚᱪᱷᱚᱨ ᱱᱚᱣᱟ ᱠᱟᱹᱢᱤ ᱠᱚ ᱤᱭᱩᱱᱤᱭᱚᱱ ᱨᱮ ᱞᱤᱰᱟᱨᱥᱤᱯ ᱜᱚᱴᱷᱚᱱ ᱦᱩᱭᱱᱟ᱾ ᱱᱚᱣᱟ ᱨᱮ ᱛᱤᱦᱤᱧ ᱤᱧ West Bengal State LAMPS Employees Union ᱨᱮᱱ ᱥᱮᱠᱨᱮᱴᱟᱨᱤ ᱦᱤᱥᱟᱹᱵ ᱛᱮ ᱧᱩᱢ ᱦᱟᱞᱟᱝ ᱟᱠᱟᱱᱟᱹᱧ ᱮᱵᱚᱝ ᱟᱜᱟᱢ 3 ᱵᱚᱪᱷᱚᱨ ᱱᱚᱣᱟ ᱠᱟᱹᱢᱤ ᱦᱚᱨᱟ ᱪᱟᱞᱟᱣ ᱨᱮᱱᱟᱜ ᱦᱩᱭ ᱟᱠᱟᱱᱟ᱾ ᱞᱮᱢᱯ ᱠᱚᱨᱮᱱᱟᱜ ᱟᱹᱰᱤ ᱩᱛᱟᱹᱨ ᱢᱟᱱᱮ ᱡᱟᱦᱟᱸ ᱫᱚ ᱠᱟᱹᱢᱤ ᱠᱚ ᱵᱟᱝ ᱦᱩᱭᱩᱜ ᱠᱟᱱᱟ, ᱚᱠᱟ ᱞᱮᱠᱟ ᱵᱷᱟᱵᱛᱮ ᱥᱟᱢᱵᱲᱟᱣ ᱨᱮᱱᱟᱜ ᱫᱟᱭᱤᱛᱛᱚᱢ ᱦᱟᱛᱟᱣ ᱮᱫᱟ ᱢᱮᱱᱛᱮ? ᱱᱚᱣᱟ ᱫᱚ ᱟᱹᱰᱤ ᱠᱚᱴᱷᱤᱱ ᱜᱮᱭᱟ᱾ ᱛᱤᱦᱤᱧ ᱡᱟᱦᱟᱸ ᱥᱚᱨᱠᱟᱨᱟᱜ ᱯᱚᱞᱤᱥᱤ ᱪᱟᱞᱟᱜ ᱠᱟᱱᱟ, ᱱᱮᱦᱚᱨᱟᱹᱧ ᱛᱤᱦᱤᱧ ᱡᱟᱦᱟᱸ ᱯᱚᱥᱪᱤᱢ ᱵᱚᱝᱜᱚ ᱨᱮ, ᱥᱟᱨᱟ ᱵᱷᱟᱨᱚᱛ ᱵᱚᱨᱥᱚ ᱨᱮ ᱯᱚᱥᱪᱤᱢ ᱵᱚᱝᱜᱚ ᱨᱮ ᱡᱟᱦᱟᱸ ᱟᱵᱚ ᱟᱹᱫᱤᱵᱟᱹᱥᱤ ᱞᱟᱹᱜᱤᱫ ᱢᱚᱢᱚᱛᱟ ᱵᱚᱱᱫᱳᱯᱟᱫᱽᱫᱷᱟᱭ ᱟᱵᱚᱨᱮᱱ ᱢᱩᱠᱠᱷᱚᱢᱚᱱᱛᱨᱤ ᱟᱹᱰᱤ ᱱᱟᱯᱟᱭ ᱠᱟᱹᱢᱤ ᱤᱫᱤᱭᱮᱫᱟᱭ᱾ ᱟᱥᱚᱜ ᱠᱟᱹᱱᱟᱹᱧ ᱛᱤᱦᱤᱧ ᱟᱵᱚᱣᱟᱜ ᱯᱚᱥᱪᱤᱢ ᱵᱚᱝᱜᱚ ᱨᱮ ᱥᱟᱱᱛᱟᱲ ᱠᱚᱣᱟᱜ ᱡᱟᱦᱟᱸ ᱫᱩᱠ ᱦᱟᱨᱠᱮᱛ ᱦᱩᱭᱩᱜ ᱠᱟᱱᱟ, ᱯᱨᱚᱛᱮᱠᱴᱤ ᱨᱟᱡᱽᱡᱚ ᱥᱚᱨᱠᱟᱨᱟᱜ ᱟᱹᱫᱤᱵᱟᱹᱥᱤᱭᱟᱜ ᱥᱠᱤᱢ ᱞᱮᱢᱯᱥ ᱢᱟᱫᱽᱫᱷᱚᱢ ᱛᱮ ᱟᱵᱚ ᱟᱹᱫᱤᱵᱟᱹᱥᱤ ᱠᱚ ᱧᱟᱢᱮᱜᱼᱟ᱾ ᱱᱚᱣᱟ ᱟᱨᱦᱚᱸ ᱡᱳᱨ ᱛᱮ ᱡᱟᱛᱮ ᱱᱩᱭ ᱥᱚᱨᱠᱟᱨ ᱟᱵᱚᱣᱟᱜ ᱟᱹᱫᱤᱵᱟᱹᱥᱤ ᱩᱱᱱᱚᱭᱚᱱ ᱞᱟᱹᱜᱤᱫ ᱞᱮᱢᱯᱥ ᱩᱱᱱᱚᱭᱚᱱ ᱨᱮ ᱯᱨᱚᱛᱤ ᱚᱠᱟᱴᱟᱜ ᱟᱹᱫᱤᱵᱟᱹᱥᱤᱭᱟᱜ ᱱᱚᱣᱟ ᱡᱟᱛᱮ ᱠᱩᱨᱩᱢᱩᱴᱩ ᱦᱩᱭᱩᱜ, ᱱᱚᱣᱟ ᱜᱮ ᱡᱟᱹᱥᱛᱤ ᱯᱷᱳᱠᱟᱥ ᱤᱧ ᱮᱢᱟ᱾ ᱱᱤᱝᱠᱟᱹ ᱧᱮᱞᱚᱜ ᱠᱟᱱᱟ ᱡᱟᱦᱟᱸ ᱫᱚ ᱟᱹᱫᱤᱵᱟᱹᱥᱤ ᱠᱚᱣᱟᱜ ᱡᱟᱦᱟᱸ ᱡᱟᱭᱜᱟ ᱠᱚ ᱦᱮᱱᱟᱜᱼᱟ, ᱡᱟᱦᱟᱸ ᱫᱚ ᱵᱤᱨ ᱵᱩᱨᱩ ᱠᱚᱨᱮ ᱡᱟᱦᱟᱸ ᱠᱚ ᱠᱚ ᱛᱟᱦᱮᱱ ᱠᱟᱱᱟ, ᱟᱹᱫᱤᱵᱟᱹᱥᱤ ᱠᱚᱣᱟᱜ ᱱᱤᱝᱠᱟᱹ ᱦᱟᱥᱟ ᱡᱟᱭᱜᱟ ᱠᱚ ᱱᱤᱝᱠᱟᱹ ᱫᱤᱠᱩ ᱯᱩᱥᱤ ᱠᱚ ᱨᱮᱡ ᱦᱚᱪᱚᱜ ᱠᱟᱱᱟ᱾ ᱪᱮᱫ ᱮᱢ ᱞᱟᱹᱭᱟ ᱚᱱᱟ ᱱᱤᱭᱮ? ᱱᱚᱣᱟ ᱢᱟ ᱱᱟᱣᱟ ᱠᱟᱛᱷᱟ ᱫᱚ ᱵᱟᱝ ᱠᱟᱱᱟ ᱟᱨ ᱱᱚᱣᱟ ᱤᱧᱟᱹᱜ ᱠᱟᱛᱷᱟ ᱦᱚᱸ ᱵᱟᱝ ᱠᱟᱱᱟ᱾ ᱟᱵᱚᱨᱮᱱ ᱢᱟᱱᱚᱱᱤᱭᱚ ᱢᱩᱠᱠᱷᱚᱢᱚᱱᱛᱨᱤ ᱥᱚᱢᱯᱩᱨᱱᱚᱭ ᱞᱟᱹᱭ ᱟᱠᱟᱫ, ᱟᱹᱫᱤᱵᱟᱹᱥᱤᱭᱟᱜ ᱡᱩᱢᱤ ᱫᱚ ᱮᱠᱟᱱᱛ ᱜᱮ ᱦᱚᱥᱛᱟᱱᱛᱚᱨ ᱡᱳᱜᱽᱜᱚ ᱵᱟᱝ ᱦᱩᱭᱩᱜᱼᱟ᱾ ᱟᱫᱚ ᱱᱚᱣᱟ ᱨᱮᱫᱚ ᱡᱟᱹᱥᱛᱤ ᱵᱟᱹᱧ ᱨᱚᱲᱟᱹᱧ, ᱱᱚᱣᱟ ᱫᱚ ᱥᱚᱨᱠᱟᱨᱟᱜ ᱢᱮᱴᱟᱨ ᱠᱟᱱᱟ᱾ ᱞᱟᱹᱭ ᱟᱠᱟᱫ ᱟᱭ ᱡᱮ ᱱᱚᱣᱟ ᱢᱟᱱᱮ ᱡᱚᱵᱚᱨ ᱫᱚᱠᱷᱚᱞ ᱵᱟᱝ ᱪᱟᱞᱟᱜᱼᱟ, ᱟᱹᱫᱤᱵᱟᱹᱥᱤᱭᱟᱜ ᱡᱚᱢᱤ ᱟᱹᱫᱤᱵᱟᱹᱥᱤ ᱴᱷᱮᱱ ᱜᱮ ᱛᱟᱦᱮᱱᱟ᱾ ᱡᱮ ᱚᱠᱟᱴᱟᱜ ᱥᱚᱯᱛᱚᱢ ᱨᱟᱡᱽᱡᱚ ᱥᱚᱢᱢᱮᱞᱚᱱ ᱛᱟᱦᱮᱸ ᱠᱟᱱᱟ, ᱱᱚᱣᱟ ᱫᱚ ᱟᱭᱢᱟ ᱫᱟᱹᱵᱤ ᱫᱟᱣᱟ ᱛᱟᱦᱮᱸ ᱠᱟᱱᱟ᱾ ᱥᱚᱨᱠᱟᱨᱤ ᱯᱟᱦᱴᱟ ᱠᱷᱚᱱ ᱟᱭᱢᱟ ᱜᱮ ᱦᱤᱡᱩᱜ ᱠᱟᱱᱟ, ᱢᱮᱱᱠᱷᱟᱱ ᱟᱞᱮᱭᱟᱜ ᱡᱮᱛᱱᱟ ᱜᱚᱴᱮᱡ ᱞᱮᱢᱯᱥ ᱢᱮᱱᱟᱜᱼᱟ, ᱯᱨᱚᱛᱛᱮᱠᱴᱤ ᱞᱮᱢᱯᱥ ᱨᱮ ᱢᱟᱱᱮ ᱡᱟᱦᱟᱸ ᱨᱮ ᱢᱤᱫᱴᱮᱡ, ᱡᱟᱦᱟᱸ ᱨᱮ ᱵᱟᱨᱭᱟ ᱚᱱᱠᱟ ᱠᱚᱨᱢᱚᱪᱟᱨᱤ ᱢᱮᱱᱟᱜ ᱠᱚᱣᱟ᱾ ᱚᱱᱟ ᱠᱷᱟᱹᱛᱤᱨ ᱛᱮ ᱟᱞᱮ ᱫᱚ ᱱᱚᱣᱟ ᱥᱚᱨᱠᱟᱨᱤ ᱯᱚᱨᱤᱥᱮᱵᱟ ᱵᱟᱞᱮ ᱥᱮᱴᱮᱨ ᱫᱟᱲᱮᱭᱟᱜ ᱠᱟᱱᱟ᱾ ᱟᱨ ᱱᱚᱜᱼᱚᱭ ᱚᱠᱟ ᱠᱚ ᱦᱤᱡᱩᱜ, ᱢᱟᱱᱮ ᱫᱟᱹᱵᱤ ᱫᱟᱣᱟ ᱢᱮᱱᱟᱜ ᱛᱟᱞᱮᱭᱟ ᱡᱮ ᱠᱚᱨᱢᱚᱪᱟᱨᱤ ᱱᱤᱭᱳᱜᱽ ᱦᱩᱭᱩᱜᱼᱟ ᱥᱮ ᱵᱳᱨᱰ ᱜᱚᱴᱷᱚᱱ ᱦᱩᱭᱩᱜᱼᱟ, ᱱᱚᱣᱟ ᱠᱚ ᱫᱟᱹᱵᱤ ᱫᱟᱣᱟ ᱞᱟᱹᱜᱤᱫ ᱜᱮ ᱛᱮᱦᱮᱧ ᱨᱮ ᱟᱞᱮ ᱱᱚᱣᱟ ᱨᱟᱡᱽᱡᱚ ᱥᱚᱢᱢᱮᱞᱚᱱ ᱫᱚᱞᱮ ᱠᱚᱨᱟᱣ ᱠᱮᱫᱟ᱾ ᱦᱤᱡᱩᱜ ᱠᱟᱱᱟ, ᱦᱮᱡ ᱫᱚ ᱦᱤᱡᱩᱜ ᱠᱟᱱ ᱜᱮᱭᱟ, ᱠᱤᱱᱛᱩ ᱢᱟᱱᱮ ᱪᱮᱫ, ᱚᱱᱟ ᱠᱚ ᱠᱟᱹᱢᱤ ᱦᱚᱨᱟ ᱠᱚᱨᱢᱚᱪᱟᱨᱤ ᱚᱵᱷᱟᱵ ᱛᱮ ᱢᱟᱱᱮ ᱥᱚᱴᱷᱤᱠ ᱵᱷᱟᱵᱮ ᱵᱟᱞᱮ ᱠᱚᱨᱟᱣ ᱫᱟᱲᱮᱭᱟᱜ ᱠᱟᱱᱟ᱾ ᱮᱵᱚᱝ ᱛᱤᱦᱤᱧ 2 ᱫᱤᱱ ᱫᱷᱚᱨᱮ ᱟᱞᱮᱭᱟᱜ ᱯᱚᱥᱪᱤᱢ ᱵᱚᱝᱜᱚ ᱞᱮᱢᱯᱥ ᱮᱢᱯᱞᱚᱭᱤᱡ ᱤᱭᱩᱱᱤᱭᱚᱱᱟᱜ ᱥᱚᱢᱢᱮᱞᱚᱱ ᱦᱩᱭᱱᱟ᱾ ᱛᱤᱦᱤᱧ ᱫᱚ ᱢᱩᱪᱟᱹᱫ ᱫᱤᱱ ᱠᱟᱱᱟ᱾ ᱮᱵᱚᱝ ᱱᱤᱭᱟᱹ ᱥᱚᱢᱢᱮᱞᱚᱱ ᱨᱮ ᱟᱞᱮ ᱠᱚᱨᱢᱚᱪᱟᱨᱤ ᱠᱚᱣᱟᱜ ᱚᱠᱟ ᱫᱩᱨᱫᱚᱥᱟ ᱢᱮᱱᱟᱜ, ᱚᱱᱟ ᱥᱟᱶ ᱥᱟᱶᱛᱮ ᱞᱮᱢᱯᱥ ᱨᱮᱭᱟᱜ ᱚᱠᱟ ᱫᱩᱨᱫᱚᱥᱟ ᱧᱮᱞ ᱧᱟᱢᱚᱜ ᱠᱟᱱ, ᱠᱚᱨᱢᱚᱪᱟᱨᱤ ᱠᱚᱣᱟᱜ ᱟᱹᱰᱤ ᱥᱚᱝᱠᱷᱟ ᱠᱚᱢ ᱜᱮᱭᱟ᱾ ᱚᱱᱟ ᱠᱷᱟᱹᱛᱤᱨ ᱛᱮ ᱟᱞᱮ ᱞᱮᱢᱯᱥ ᱨᱮ ᱥᱚᱨᱠᱟᱨᱤ ᱠᱟᱹᱢᱤ ᱯᱚᱨᱤᱪᱟᱞᱚᱱᱟ ᱞᱟᱹᱜᱤᱫ ᱟᱹᱰᱤ ᱟᱸᱴ ᱵᱮᱜᱷᱟᱛ ᱜᱷᱚᱴᱟᱜ ᱠᱟᱱᱟ᱾ ᱚᱱᱟ ᱥᱟᱶ ᱥᱟᱶᱛᱮ ᱟᱞᱮ ᱚᱠᱚᱭ ᱠᱚᱨᱢᱚᱪᱟᱨᱤ ᱠᱚ ᱢᱮᱱᱟᱜ ᱞᱮ, ᱞᱮᱢᱯᱥ ᱨᱮ ᱨᱤᱴᱟᱭᱟᱨᱚᱜ ᱠᱟᱱᱟᱞᱮ, ᱨᱤᱴᱟᱭᱟᱨ ᱠᱟᱞᱤᱱ ᱚᱠᱟᱴᱟᱜ ᱵᱮᱱᱤᱯᱷᱤᱴ ᱢᱮᱱᱟᱜ, ᱚᱱᱟ ᱵᱮᱱᱤᱯᱷᱤᱴ ᱠᱚ ᱠᱷᱚᱡ ᱞᱮ ᱵᱚᱧᱪᱤᱛᱚᱜ ᱠᱟᱱᱟ᱾ ᱡᱮᱢᱚᱱᱤᱧ ᱢᱮᱱᱟ, ᱯᱮᱱᱥᱚᱱ, ᱜᱨᱟᱪᱩᱭᱤᱴᱤ, ᱞᱤᱵᱷ ᱥᱮᱞᱟᱨᱤ, ᱱᱤᱭᱟᱹ ᱠᱚ ᱠᱷᱚᱡ ᱟᱹᱰᱤ ᱟᱸᱴ ᱞᱮ ᱵᱚᱧᱪᱤᱛᱚᱜ ᱠᱟᱱᱟ᱾ ᱚᱱᱟ ᱥᱟᱶ ᱥᱟᱶᱛᱮ ᱟᱞᱮᱭᱟᱜ ᱥᱟᱨᱵᱷᱤᱥ ᱵᱩᱠ ᱵᱟᱹᱱᱩᱜᱼᱟ, ᱚᱱᱟ ᱥᱟᱨᱵᱷᱤᱥ ᱵᱩᱠ ᱠᱚ ᱡᱚᱛᱚ ᱠᱚ ᱟᱞᱮ ᱱᱤᱭᱟᱹ ᱥᱚᱢᱢᱮᱞᱚᱱ ᱨᱮᱞᱮ ᱫᱚᱦᱚ ᱟᱠᱟᱫᱟ, ᱫᱟᱹᱵᱤ ᱫᱟᱣᱟ ᱞᱮ ᱫᱚᱦᱚ ᱟᱠᱟᱫᱟ, ᱡᱟᱛᱮ ᱥᱚᱨᱠᱟᱨ ᱯᱟᱦᱴᱟ ᱴᱷᱮᱱ ᱯᱳᱣᱪᱷᱟᱜ ᱮᱵᱚᱝ ᱟᱞᱮᱭᱟᱜ ᱫᱟᱹᱵᱤ ᱫᱟᱣᱟ ᱡᱟᱛᱮ ᱯᱩᱨᱟᱹᱜ ᱮᱵᱚᱝ ᱟᱞᱮ ᱞᱮᱢᱯᱥ ᱨᱮ ᱟᱞᱮ ᱵᱳᱨᱰ ᱠᱚ ᱡᱟᱛᱮ ᱩᱥᱟᱹᱨᱟ ᱦᱩᱭᱩᱜ, ᱤᱱᱟᱹ ᱫᱟᱹᱵᱤ ᱜᱮ ᱟᱞᱮ ᱫᱚᱞᱮ ᱱᱚᱰᱮ ᱞᱮ ᱫᱚᱦᱚ ᱞᱮᱫᱟ᱾ ᱮᱵᱚᱝ ᱠᱚᱨᱢᱚᱪᱟᱨᱤ ᱠᱚᱣᱟᱜ ᱡᱟᱛᱮ ᱩᱱᱱᱚᱭᱚᱱ ᱦᱩᱭᱩᱜ, ᱚᱱᱟ ᱥᱟᱶ ᱥᱟᱶᱛᱮ ᱞᱮᱢᱯᱥ ᱠᱚᱣᱟᱜ ᱩᱱᱱᱚᱭᱚᱱ ᱦᱩᱭᱩᱜ, ᱱᱤᱭᱟᱹ ᱜᱮ ᱟᱞᱮᱭᱟᱜ ᱠᱚᱨᱢᱤ ᱥᱚᱢᱢᱮᱞᱚᱱ ᱨᱮᱭᱟᱜ ᱢᱩᱞ ᱩᱫᱽᱫᱮᱥᱥᱚ ᱫᱚ ᱛᱟᱦᱮᱸ ᱠᱟᱱᱟ᱾ ᱟᱸᱡᱚᱢ ᱠᱮᱫᱟ ᱯᱮ, ᱩᱱᱠᱩ ᱠᱚᱣᱟᱜ ᱡᱟᱦᱟᱸ ᱠᱚᱠᱚ ᱞᱟᱹᱭ ᱠᱮᱫ, ᱡᱟᱦᱟᱸ ᱠᱚ ᱞᱮᱢᱯᱥ ᱠᱚ ᱦᱮᱱᱟᱜᱼᱟ, ᱚᱱᱟ ᱞᱮᱢᱯᱥ ᱨᱮᱫᱚ ᱚᱠᱟ ᱚᱠᱟ ᱞᱮᱢᱯᱥ ᱨᱮᱫᱚ ᱦᱮᱱᱟᱜᱼᱟ, ᱚᱠᱚᱭ ᱠᱚᱫᱚ ᱵᱟᱨᱭᱟ ᱜᱟᱱ ᱠᱟᱹᱢᱤᱭᱟᱹ ᱦᱚᱲ, ᱚᱠᱚᱭ ᱠᱚᱫᱚ ᱯᱮᱭᱟ ᱜᱟᱱ ᱠᱟᱹᱢᱤᱭᱟᱹ ᱦᱚᱲ, ᱱᱤᱝᱠᱟᱹᱱᱟᱜ ᱞᱮᱢᱯ ᱛᱮᱠᱚ ᱪᱟᱞᱟᱣ ᱮᱫᱟ᱾ ᱡᱟᱦᱟᱸ ᱞᱮᱢᱯ ᱫᱚ ᱴᱷᱤᱠ ᱢᱚᱛᱚ ᱥᱚᱢᱚᱭ ᱨᱮᱱᱟᱜ ᱡᱟᱦᱟᱸ ᱛᱤᱱᱟᱹᱜ, ᱡᱟᱦᱟᱸ ᱠᱚ ᱡᱤᱱᱤᱥ ᱠᱚ ᱦᱤᱡᱩᱜ ᱛᱟᱦᱮᱸᱫ, ᱚᱱᱟ ᱠᱚ ᱡᱤᱱᱤᱥ ᱴᱷᱤᱠ ᱢᱚᱛᱚ ᱟᱠᱚ ᱵᱟᱠᱚ ᱥᱟᱢᱴᱟᱣ ᱥᱚᱡᱷᱮ ᱫᱟᱲᱮᱭᱟᱜ ᱠᱟᱱᱟ᱾ ᱥᱮ ᱡᱩᱫᱤ ᱠᱟᱹᱢᱤᱭᱟᱹ ᱠᱚ ᱡᱩᱫᱤ ᱟᱨᱚ ᱱᱟᱣᱟ ᱜᱟᱱᱛᱮ ᱱᱤᱭᱳᱜᱽ ᱠᱚ ᱦᱩᱭᱩᱜᱼᱟ, ᱥᱮ ᱟᱠᱚᱣᱟᱜ ᱠᱟᱜᱚᱡᱽ ᱯᱚᱛᱨᱚ ᱠᱚ ᱡᱟᱦᱟᱸ ᱛᱤᱱᱟᱹᱜ ᱥᱚᱴᱷᱤᱠ ᱵᱷᱟᱵᱽᱛᱮ ᱥᱚᱨᱠᱟᱨ ᱴᱷᱮᱱ ᱪᱟᱞᱟᱜᱼᱟ, ᱚᱱᱟ ᱠᱚᱨᱮᱱᱟᱜ ᱜᱮ ᱛᱤᱦᱤᱧ ᱱᱚᱣᱟ ᱥᱚᱢᱢᱮᱞᱚᱱ ᱦᱩᱭᱱᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾